ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ ᱟᱯᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧᱟᱜ ᱵᱞᱚᱜ ᱵᱷᱤᱰᱤᱭᱳ ᱨᱮᱫᱚ ᱧᱮᱞ ᱦᱚᱪᱚ ᱯᱮ ᱛᱟᱵᱚᱱᱟᱹᱧ ᱱᱟᱦᱟᱜ ᱠᱟᱹᱥᱤᱯᱩᱨ ᱥᱤᱠᱚᱨ ᱜᱷᱟᱹᱴᱤ ᱱᱟᱦᱟᱜ ᱡᱟᱛᱨᱟ ᱧᱮᱞ ᱞᱮ ᱪᱟᱞᱟᱜ ᱠᱟᱱᱟ, ᱡᱟᱛᱨᱟ ᱠᱚ ᱰᱷᱟᱹᱵᱩᱞ ᱠᱚ᱾ ᱟᱨ ᱱᱤᱛᱚᱜ ᱢᱟ ᱩᱰᱩᱠ ᱛᱮᱞᱮ ᱰᱮᱨᱤ ᱜᱚᱫ ᱮᱱᱟ, ᱛᱮᱦᱮᱧ ᱢᱟ ᱢᱟᱜᱽ ᱵᱚᱸᱜᱟ ᱥᱮᱱ ᱪᱟᱞᱟᱣ ᱦᱩᱭ ᱞᱮᱱᱟ᱾ ᱟᱨ ᱥᱚᱲᱮ ᱠᱚ ᱤᱥᱤᱱ ᱠᱟᱛᱮ ᱡᱚᱢ ᱵᱟᱲᱟ ᱠᱟᱛᱮ ᱚᱱᱟ ᱠᱚ ᱜᱟᱞᱢᱟᱨᱟᱣ ᱠᱚ ᱵᱟᱹᱧ ᱟᱸᱡᱚᱢ ᱞᱮᱫᱼᱟ, ᱚᱸᱰᱮ ᱠᱷᱚᱱ ᱦᱮᱡ ᱮᱱᱟᱹᱧ᱾ ᱟᱨ ᱱᱤᱛᱚᱜ ᱥᱟᱯᱲᱟᱣ ᱩᱛᱟᱹᱨ ᱦᱩᱭ ᱠᱟᱱᱟ ᱦᱟᱸᱜ, ᱠᱟᱹᱥᱤᱯᱩᱨ ᱥᱤᱠᱚᱨ ᱜᱷᱟᱹᱴᱤ ᱞᱮ ᱪᱟᱞᱟᱜ ᱠᱟᱱᱟ ᱡᱟᱛᱨᱟ ᱠᱚ ᱟᱨ ᱰᱷᱟᱹᱵᱩᱞ ᱧᱮᱞ᱾ ᱟᱨ ᱡᱟᱛᱨᱟ ᱫᱚ ᱜᱤᱰᱤ ᱠᱟᱫᱟ ᱥᱳᱱᱟᱢᱚᱱᱤ ᱚᱯᱮᱨᱟ᱾ ᱟᱨ ᱯᱚᱛᱚᱵ ᱧᱩᱛᱩᱢ ᱫᱚ ᱦᱩᱭᱩᱜ ᱠᱟᱱᱟ ᱜᱚᱨᱚᱡᱽ ᱢᱮᱱᱟᱜ ᱨᱮᱦᱚᱸ ᱫᱩᱞᱟᱹᱲ ᱚᱦᱚᱧ ᱟᱯᱱᱟᱨ ᱠᱮᱢᱟ᱾ ᱟᱪᱪᱷᱟ, ᱛᱚᱵᱮ ᱴᱷᱤᱠ ᱜᱮᱭᱟ, ᱫᱮᱞᱟ ᱵᱚᱱ ᱛᱚᱵᱮ ᱠᱟᱹᱥᱤᱯᱩᱨ ᱥᱤᱠᱚᱨ ᱜᱷᱟᱹᱴᱤ ᱥᱮᱫ ᱜᱮᱵᱚᱱ ᱪᱟᱞᱟᱣ ᱞᱮᱱ ᱜᱮ᱾ ᱟᱨ ᱡᱟᱛᱨᱟ ᱨᱮ ᱪᱮᱫ ᱞᱮᱠᱟ ᱱᱟᱦᱟᱜ ᱠᱚ ᱵᱷᱤᱲᱮᱜᱼᱟ, ᱧᱮᱞ ᱦᱚᱪᱚ ᱯᱮ ᱛᱟᱵᱚᱱᱟᱹᱧ᱾ ᱟᱨ ᱱᱚᱜᱼᱚᱭ ᱩᱰᱩᱠ ᱩᱛᱟᱹᱨ ᱦᱩᱭᱮᱱᱟ᱾ ᱟᱨ ᱱᱚᱜᱼᱚᱭ ᱵᱟᱹᱦᱩ ᱱᱟᱦᱟᱜ ᱥᱟᱡᱟᱣ ᱧᱚᱜ ᱟᱠᱟᱱ ᱛᱟᱵᱚᱱᱟ, ᱧᱮᱞ ᱯᱮ᱾ ᱨᱟᱹᱜᱤ ᱪᱟᱵᱟᱭᱮᱱᱟ᱾ ᱟᱹᱞᱤᱧ ᱢᱟ ᱵᱚᱸᱜᱟᱜ ᱞᱤᱧ ᱪᱟᱞᱟᱣ ᱞᱮᱱᱟ ᱵᱤᱴᱤ ᱥᱟᱞᱟᱜ, ᱟᱨ ᱵᱚᱸᱜᱟ ᱥᱚᱲᱮ ᱠᱚᱞᱤᱧ ᱡᱚᱢ ᱟᱹᱜᱩ ᱠᱮᱜᱼᱟ᱾ ᱵᱟᱹᱦᱩ ᱠᱟᱹᱴᱤᱡ ᱟᱹᱲᱤᱥ ᱧᱚᱜ ᱠᱟᱱᱟ ᱯᱟᱞᱮ ᱦᱟᱸᱜ, ᱞᱮᱴ ᱛᱮᱞᱮ ᱪᱟᱞᱟᱜ ᱠᱟᱱᱟ᱾ ᱦᱳ, ᱡᱟᱦᱟᱸ ᱵᱤ ᱦᱳ, ᱮᱱᱮᱡ ᱱᱟᱦᱟᱜ ᱞᱤᱧ ᱧᱮᱞ ᱦᱚᱪᱚᱭᱟ ᱡᱟᱛᱨᱟ ᱠᱚ᱾ ᱢᱟ ᱛᱚᱵᱮ ᱵᱷᱤᱰᱤᱭᱳ ᱧᱮᱞ ᱛᱟᱵᱚᱱ ᱯᱮ ᱢᱟᱲᱟᱝ ᱥᱮᱫ᱾ ᱟᱨ ᱵᱤᱴᱤ ᱦᱚᱸ ᱟᱹᱰᱤ ᱨᱟᱹᱥᱠᱟᱹ ᱨᱮ ᱢᱮᱱᱟᱭᱟ᱾ ᱵᱤᱴᱤ, ᱦᱟᱭ ᱠᱚᱢ ᱭᱳ, ᱦᱟᱭ ᱠᱚᱨ, ᱦᱟᱭ᱾ ᱦᱮᱸ, ᱵᱤᱴᱤ ᱦᱚᱸ ᱨᱟᱹᱥᱠᱟᱹ ᱨᱮ ᱢᱮᱱᱟᱭᱟ᱾ ᱢᱟ ᱛᱚᱵᱮ ᱢᱟᱲᱟᱝ ᱥᱮᱫ ᱵᱷᱤᱰᱤᱭᱳ ᱧᱮᱞ ᱛᱟᱵᱚᱱ ᱯᱮ᱾ ᱨᱚᱵᱤᱵᱟᱨ ᱦᱤᱞᱳᱜ ᱧᱤᱫᱟᱹ 10:30 ᱵᱟᱡᱮ ᱟᱯᱮ ᱠᱚᱴᱷᱮᱱ ᱥᱮᱴᱮᱨᱮᱱᱟ ᱚᱱᱚᱞᱤᱭᱟᱹ ᱢᱟ ᱨᱩᱯᱮᱱ ᱵᱟᱥᱠᱮ ᱜᱚᱢᱠᱮ ᱛᱤᱠᱤᱱᱟᱜ ᱥᱟᱱᱟᱢ ᱠᱚ ᱱᱤᱛᱚᱜ ᱫᱚ ᱥᱮᱴᱮᱨ ᱦᱩᱭ ᱠᱟᱱᱟ ᱯᱩᱨᱟᱹ ᱠᱟᱹᱥᱤᱯᱩᱨ ᱥᱤᱠᱚᱨ ᱜᱷᱟᱹᱴᱤ ᱩᱛᱟᱹᱨ᱾ ᱟᱨ ᱥᱮᱴᱮᱨ ᱛᱮᱜᱮ ᱞᱮ ᱟᱹᱭᱩᱵ ᱜᱚᱫ ᱮᱱᱟ, ᱰᱷᱟᱹᱵᱩᱞ ᱵᱟᱹᱧ ᱫᱮᱠᱷᱟᱣ ᱫᱟᱲᱮᱭᱟᱜ ᱯᱮ᱾ ᱟᱨ ᱱᱤᱛᱚᱜ ᱱᱟᱦᱟᱜ ᱛᱚᱵᱮ ᱡᱟᱛᱨᱟ ᱱᱟᱦᱟᱜ ᱯᱟᱞᱮ ᱧᱮᱞ ᱦᱩᱭᱩᱜᱼᱟ, ᱡᱟᱛᱨᱟ ᱜᱮ ᱱᱟᱦᱟᱜ ᱤᱧ ᱫᱮᱠᱷᱟᱣ ᱧᱚᱜ ᱟᱯᱮ ᱛᱟᱵᱚᱱᱟ ᱟᱨ ᱪᱮᱫ ᱞᱮᱠᱟ ᱴᱤᱠᱤᱴ ᱠᱚ᱾ ᱟᱨ ᱱᱚᱜᱼᱚ ᱱᱚᱝᱠᱟ ᱱᱟᱦᱟᱜ ᱡᱩᱛ ᱵᱟᱲᱟ ᱟᱠᱟᱱᱟ, ᱵᱟᱹᱧ ᱫᱮᱠᱷᱟᱣ ᱫᱟᱲᱮᱭᱟᱯᱮ ᱠᱟᱱᱟ᱾ ᱟᱨ ᱱᱚᱰᱮ ᱫᱚ ᱱᱟᱦᱟᱜ ᱚᱠᱚᱭ ᱚᱲᱟᱜ ᱞᱮ ᱦᱮᱡ ᱟᱠᱟᱱᱟ, ᱚᱱᱟ ᱦᱚᱸ ᱵᱟᱹᱧ ᱞᱟᱹᱭ ᱟᱠᱟᱫ ᱯᱮ ᱛᱟᱵᱚᱱᱟ᱾ ᱱᱚᱰᱮ ᱫᱚ ᱵᱟᱹᱦᱩᱭᱤᱡ ᱱᱟᱦᱟᱜ ᱡᱚᱴᱟᱣ ᱠᱩᱲᱤ ᱚᱲᱟᱜ ᱠᱟᱱᱟ ᱱᱟᱦᱟᱜ, ᱢᱟᱱᱮ ᱤᱨᱤᱞᱤᱧ ᱠᱩᱲᱤ ᱚᱲᱟᱜ᱾ ᱛᱚᱵᱮ ᱱᱟᱦᱟᱜ ᱤᱧ ᱫᱮᱠᱷᱟᱣ ᱧᱚᱜ ᱟᱯᱮᱭᱟ ᱪᱮᱫ ᱞᱮᱠᱟ᱾ ᱟᱨ ᱱᱤᱛᱚᱜ ᱫᱚ ᱱᱟᱦᱟᱜ ᱯᱮᱲᱟ ᱚᱲᱟᱜ ᱩᱛᱟᱹᱨ ᱥᱮᱴᱮᱨ ᱦᱩᱭ ᱠᱟᱱᱟ᱾ ᱵᱷᱤᱛᱤᱨ ᱞᱮ ᱵᱚᱞᱚ ᱩᱛᱟᱹᱨ ᱟᱠᱟᱱ, ᱵᱷᱤᱛᱤᱨ ᱠᱚ ᱠᱷᱟᱹᱲ ᱠᱟᱜ ᱞᱮᱭᱟ᱾ ᱟᱨ ᱡᱟᱛᱨᱟ ᱱᱟᱦᱟᱜ ᱧᱮᱞ ᱦᱩᱭᱩᱜᱼᱟ ᱢᱮᱱᱮᱫᱼᱟ ᱠᱚ᱾ ᱟᱨ ᱴᱤᱠᱤᱴ ᱱᱟᱦᱟᱜ ᱜᱚᱱᱚᱝ ᱤᱧ ᱞᱟᱹᱭ ᱧᱚᱜ ᱟᱯᱮ ᱠᱟᱱᱟ ᱦᱟᱸᱜ᱾ ᱮᱱᱟᱝ ᱤᱧ ᱢᱮᱛᱟᱫ ᱯᱮ ᱛᱟᱦᱮᱸᱫ ᱴᱤᱠᱤᱴ ᱠᱚᱧ ᱞᱟᱹᱭ ᱟᱯᱮᱭᱟ, ᱵᱟᱹᱧ ᱞᱟᱹᱭ ᱟᱠᱟᱫ ᱯᱮᱭᱟ᱾ ᱟᱨ ᱴᱤᱠᱤᱴ ᱫᱚ ᱦᱩᱭᱩᱜ ᱠᱟᱱᱟ, ᱥᱯᱮᱥᱟᱞ ᱦᱩᱭᱩᱜ ᱠᱟᱱᱟ 100 ᱟᱨ VIP ᱦᱩᱭᱩᱜ ᱠᱟᱱᱟ 150 ᱴᱟᱠᱟ᱾ ᱟᱨ ᱛᱚᱵᱮ ᱠᱷᱟᱱ ᱱᱟᱦᱟᱜ ᱪᱟᱞᱟᱣ ᱞᱮᱱ ᱜᱮᱞᱮ, ᱡᱟᱛᱨᱟ ᱨᱮ ᱱᱟᱦᱟᱜ ᱤᱧ ᱫᱮᱠᱷᱟᱣ ᱧᱚᱜ ᱟᱯᱮ ᱠᱟᱱ ᱛᱟᱵᱚᱱᱟ᱾ ᱡᱟᱱᱟᱢ ᱟᱭᱳ ᱵᱟᱵᱟ ᱦᱚᱸ ᱛᱤᱥ ᱨᱮᱦᱚᱸ ᱟᱞᱚᱢ ᱦᱤᱲᱤᱧ ᱠᱚᱣᱟ, ᱪᱮᱫᱟᱜ ᱥᱮ ᱡᱟᱱᱟᱢ ᱟᱭᱳ ᱵᱟᱵᱟ ᱠᱷᱚᱱ ᱢᱟᱨᱟᱝ ᱵᱚᱸᱜᱟ ᱱᱚᱣᱟ ᱫᱷᱟᱹᱨᱛᱤ ᱯᱩᱨᱤ ᱨᱮ ᱚᱠᱟ ᱨᱮᱦᱚᱸ ᱵᱟᱹᱱᱩᱜ ᱠᱚᱣᱟ᱾ ᱟᱹᱰᱤ ᱥᱚᱨᱮᱥ ᱜᱮ, ᱟᱹᱰᱤ ᱱᱟᱯᱟᱭ ᱜᱮ᱾ ᱥᱟᱱᱟᱢ ᱠᱚ ᱜᱟᱛᱮ ᱠᱚ, ᱢᱤᱫ ᱠᱟᱛᱷᱟᱧ ᱩᱭᱦᱟᱹᱨ ᱧᱟᱢ ᱠᱮᱜᱼᱟ, ᱟᱯᱮ ᱥᱟᱱᱟᱢ ᱠᱚ ᱧᱮᱞ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱱᱚᱝᱠᱟ ᱜᱮ ᱢᱤᱫ ᱚᱠᱛᱚ ᱛᱟᱦᱮᱸ ᱠᱟᱱᱟ, ᱤᱧ ᱦᱚᱸ ᱡᱟᱛᱨᱟ ᱧᱮᱞᱤᱧ ᱥᱮᱱᱚᱜ ᱠᱟᱱ ᱛᱟᱦᱮᱸᱜᱼᱟ᱾ ᱦᱚᱨ ᱦᱚᱨ ᱛᱮ ᱡᱚᱠᱷᱚᱱᱤᱧ ᱥᱮᱱᱚᱜ ᱠᱟᱱᱟ, ᱦᱚᱨ ᱫᱷᱟᱨᱮ ᱨᱮ ᱢᱤᱫ ᱦᱟᱺᱰᱤ ᱵᱷᱟᱹᱴᱤᱧ ᱧᱮᱞ ᱧᱟᱢ ᱠᱮᱜᱼᱟ᱾ ᱚᱱᱟ ᱦᱟᱺᱰᱤ ᱵᱷᱟᱹᱴᱤ ᱨᱮ ᱢᱤᱫ ᱰᱟᱺᱜᱩᱣᱟᱹ ᱠᱩᱲᱤ ᱵᱷᱟᱹᱴᱤ ᱞᱮᱜᱼᱟᱭ, ᱢᱮᱱᱫᱚ ᱰᱟᱺᱜᱩᱣᱟᱹ ᱠᱩᱲᱤ ᱟᱹᱠᱷᱨᱤᱧᱮᱫ ᱛᱟᱦᱮᱸᱜᱼᱟ᱾ ᱩᱱᱤ ᱧᱮᱞᱛᱮ, ᱠᱷᱟᱹᱞᱤ ᱩᱱᱤ ᱧᱮᱞᱛᱮ ᱫᱚ ᱵᱟᱝᱟ, ᱢᱮᱱᱫᱚ ᱦᱟᱺᱰᱤ ᱧᱮᱞᱛᱮ ᱩᱞᱤ ᱫᱟᱜ ᱫᱷᱟᱨᱟᱣᱮᱱ ᱛᱤᱧᱟ᱾ ᱚᱱᱟ ᱠᱷᱟᱹᱛᱤᱨ ᱥᱩᱨᱤᱧ ᱪᱟᱞᱟᱣᱮᱱᱟ ᱟᱨ ᱩᱱᱤ ᱰᱟᱺᱜᱩᱣᱟᱹ ᱠᱩᱲᱤᱧ ᱢᱮᱛᱟᱭ ᱠᱟᱱᱟ, ᱥᱟᱱᱟᱢᱟᱜ ᱥᱟᱱᱟᱧ ᱠᱟᱱᱟ, ᱟᱹᱰᱤ ᱡᱳᱨ ᱜᱮ ᱥᱟᱱᱟᱧ ᱠᱟᱱᱟ, ᱪᱤᱠᱟᱹᱧ ᱞᱟᱹᱭᱟ ᱛᱤᱱᱟᱹᱜ ᱥᱟᱱᱟᱧ ᱠᱟᱱᱟ, ᱥᱟᱱᱟᱢᱟᱜ ᱥᱟᱱᱟᱧ ᱠᱟᱱᱟ, ᱟᱹᱰᱤ ᱡᱳᱨ ᱜᱮ ᱥᱟᱱᱟᱧ ᱠᱟᱱᱟ, ᱪᱤᱠᱟᱹᱧ ᱞᱟᱹᱭᱟ ᱛᱤᱱᱟᱹᱜ ᱥᱟᱱᱟᱧ ᱠᱟᱱᱟ᱾ ᱱᱮᱜᱼᱮ ᱱᱤᱱᱟᱹᱜ ᱠᱟᱛᱷᱟ ᱜᱤᱧ ᱞᱟᱹᱭ ᱠᱟᱜᱼᱟ᱾ ᱱᱤᱱᱟᱹᱜ ᱠᱟᱛᱷᱟ ᱟᱸᱡᱚᱢ ᱛᱮ ᱩᱱᱤ ᱠᱩᱲᱤ ᱱᱚᱝᱠᱟᱭ ᱮᱜᱮᱨ ᱠᱤᱫᱤᱧᱟᱭ, "ᱡᱟᱞ ᱪᱟᱴᱟᱜ ᱦᱮᱨᱮᱞ ᱫᱚ ᱵᱟᱢ ᱢᱚᱨᱚᱱᱚᱜ ᱠᱟᱱᱟ ᱱᱚᱰᱮ ᱜᱮ, ᱟᱢ ᱫᱚ ᱱᱚᱰᱮᱢ ᱫᱟᱹᱲ ᱦᱮᱡ ᱟᱠᱟᱱ ᱛᱮ ᱦᱟᱱᱟ ᱱᱚᱣᱟᱢ ᱢᱤᱛᱟᱹᱧ ᱠᱟᱱᱟ᱾" ᱟᱫᱚᱧ ᱢᱮᱛᱟᱭ ᱠᱟᱱᱟ, "ᱠᱚᱲᱟ ᱵᱩᱲᱦᱤ, ᱠᱟᱛᱷᱟ ᱟᱸᱡᱚᱢ ᱢᱮ, ᱥᱟᱱᱟᱢᱟᱜ ᱥᱟᱱᱟᱧ ᱠᱟᱱᱟ ᱢᱮᱱᱟᱜᱼᱟ, ᱡᱩᱫᱤᱢ ᱵᱷᱤᱸᱫᱟᱹᱲᱚᱜᱼᱟ, ᱩᱞᱟᱹ ᱚᱰᱚᱠ ᱛᱟᱢ ᱡᱷᱚᱛᱚ ᱦᱟᱺᱰᱤ᱾" ᱥᱟᱹᱨᱤ ᱜᱮ ᱵᱚᱭᱦᱟ ᱢᱤᱥᱤ ᱠᱚ, ᱴᱷᱤᱠ ᱠᱟᱛᱷᱟ ᱜᱮ ᱢᱮᱛᱟᱫᱤᱧᱟᱭ᱾ ᱟᱫᱚ ᱤᱱᱟᱹ ᱛᱟᱭᱚᱢ ᱟᱫᱚ ᱧᱩ ᱠᱟᱛᱮ ᱵᱟᱹᱧ ᱪᱟᱹᱞᱩ ᱞᱮᱜᱼᱟ ᱜᱟᱹᱰᱤ᱾ ᱧᱩ ᱠᱟᱛᱮ ᱡᱩᱫᱤ ᱵᱚᱱ ᱪᱟᱹᱞᱩᱭᱟ, ᱛᱚᱵᱮ ᱱᱤᱦᱟᱹᱛᱤ ᱵᱚᱱ ᱵᱷᱤᱸᱫᱟᱹᱲᱚᱜᱼᱟ ᱟᱨ ᱩᱞᱟᱹ ᱚᱰᱚᱠ ᱜᱮᱭᱟᱵᱚᱱ ᱡᱷᱚᱛᱚ ᱦᱟᱺᱰᱤ᱾ ᱵᱷᱟᱸᱜᱟᱲ ᱡᱩᱫᱤ ᱮᱥᱮᱫ ᱥᱟᱱᱟᱭᱮᱫ ᱢᱮᱭᱟ ᱵᱟᱹᱫᱽ ᱨᱮ, ᱵᱷᱟᱸᱜᱟᱲ ᱡᱩᱫᱤ ᱮᱥᱮᱫ ᱥᱟᱱᱟᱭᱮᱫ ᱢᱮᱭᱟ ᱵᱟᱹᱫᱽ ᱨᱮ, ᱛᱚᱵᱮ ᱫᱚ ᱜᱚᱜ ᱠᱟᱛᱮ ᱥᱮᱱᱚᱜ ᱢᱮ ᱵᱟᱹᱫᱽ ᱛᱮ ᱠᱩᱲᱤ᱾ ᱜᱚᱜ ᱠᱟᱛᱮ ᱥᱮᱱᱚᱜ ᱢᱮ ᱵᱟᱹᱫᱽ ᱛᱮ ᱠᱩᱲᱤ᱾ ᱟᱨ ᱱᱤᱛᱚᱜ ᱠᱚ ᱦᱤᱡᱩᱜ ᱠᱟᱱᱟ ᱡᱟᱛᱨᱟ ᱥᱳᱱᱟᱢᱚᱱᱤ ᱨᱮᱱ ᱰᱮᱱᱥᱟᱨ ᱜᱨᱩᱯ, ᱟᱹᱜᱩ ᱠᱟᱛᱮ ᱥᱮᱨᱮᱧ ᱪᱷᱩᱴᱠᱤ ᱵᱩᱴᱠᱤ᱾ ᱜᱚᱫᱚᱜ ᱟᱯᱮ ᱫᱤᱥᱚᱢ ᱯᱮᱲᱟ, ᱨᱩᱯ ᱛᱟᱢ ᱢᱟ ᱥᱮᱸᱜᱮᱞ ᱞᱮᱠᱟ, ᱠᱟᱛᱷᱟ ᱛᱟᱢ ᱢᱟ ᱦᱚᱭ ᱵᱟᱹᱨᱰᱩ ᱞᱮᱠᱟ᱾ ᱨᱩᱯ ᱛᱟᱢ ᱢᱟ ᱥᱮᱸᱜᱮᱞ ᱞᱮᱠᱟ, ᱠᱟᱛᱷᱟ ᱛᱟᱢ ᱢᱟ ᱦᱚᱭ ᱵᱟᱹᱨᱰᱩ ᱞᱮᱠᱟ᱾ ᱪᱤᱠᱟᱹ ᱛᱮᱞᱟᱝ ᱫᱩᱞᱟᱹᱲ ᱜᱚᱫᱟ ᱫᱩᱞᱟᱹᱲ ᱜᱟᱛᱮ, ᱛᱟᱺᱜᱤ ᱛᱟᱲᱟᱜ ᱨᱮ ᱢᱤᱱᱟᱹᱧᱟ ᱥᱤᱢ ᱡᱚᱢ ᱛᱩᱭᱩ ᱞᱮᱠᱟ᱾ ᱦᱤᱱᱫᱤ ᱛᱮᱠᱚ ᱢᱮᱱ ᱠᱟᱜᱼᱟ, ᱦᱤᱱᱫᱤ ᱛᱮᱠᱚ ᱢᱮᱱ ᱠᱟᱜᱼᱟ, इंसान भी क्या अजीब है, इंसान भी क्या अजीब है, दौलत पाने के लिए सरहद खो देता है। जी हाँ दोस्तों, दौलत पाने के लिए सरहद खो देता है, सरहद वापस पाने के लिए फिर से दौलत खो देता है। जीता है ऐसे जैसे कभी मरेगा ही नहीं, जीता है ऐसे जैसे कभी मरेगा ही नहीं, मरता ऐसे रहा है जैसे कभी जिया ही नहीं। हंसने की इच्छा ना हो तभी हंसना पड़ता है दोस्तों, हंसने की इच्छा ना हो तभी हंसना पड़ता है। कोई जब ᱱᱤᱛᱚᱜ ᱚᱱᱟ ᱵᱟᱦᱟᱫᱩᱨ ᱜᱚᱢᱠᱮ ᱛᱟᱹᱠᱤᱱᱤᱡ ᱜᱤᱫᱽᱨᱟᱹ ᱥᱟᱞᱟᱜ ᱟᱨ ᱟᱡ ᱵᱟᱹᱦᱩ ᱛᱟᱹᱠᱤᱱ ᱥᱟᱞᱟᱜ ᱧᱟᱯᱟᱢ ᱦᱩᱭ ᱠᱟᱱᱟ᱾ ᱩᱱᱠᱤᱱ ᱜᱟᱹᱰᱤ ᱨᱮ ᱱᱟᱦᱟᱜ ᱢᱮᱱᱟᱜ ᱠᱤᱱᱟ᱾ ᱟᱨ ᱟᱠᱚ ᱦᱚᱸ ᱱᱟᱦᱟᱜ ᱡᱟᱛᱨᱟ ᱜᱮᱠᱚ ᱦᱮᱡ ᱞᱮᱱ ᱛᱟᱦᱮᱸᱫ᱾ ᱯᱷᱮᱢᱤᱞᱤ ᱥᱚᱦᱚ ᱡᱚᱛᱚ ᱠᱚ ᱦᱮᱡ ᱟᱠᱟᱱᱟ ᱜᱟᱹᱰᱤ ᱛᱮ᱾ ᱧᱮᱞ ᱫᱟᱲᱮᱭᱟᱠᱚ ᱠᱟᱱ ᱛᱟᱵᱚᱱᱟ ᱯᱮ᱾ ᱱᱚᱜᱼᱚᱭ ᱛᱟᱠᱚ ᱱᱟᱦᱟᱜ ᱜᱟᱹᱰᱤ᱾ ᱱᱩᱠᱤᱱ ᱱᱟᱦᱟᱜ ᱵᱟᱦᱟᱫᱩᱨ ᱜᱚᱢᱠᱮ ᱛᱟᱹᱠᱤᱱ ᱧᱮᱞ ᱫᱟᱲᱮᱭᱟᱠᱤᱱ ᱠᱟᱱᱟ ᱯᱮ᱾ ᱟᱨ ᱵᱟᱦᱟᱫᱩᱨ ᱜᱚᱢᱠᱮ ᱛᱟᱹᱠᱤᱱ ᱠᱤᱱ ᱞᱚᱜᱚᱱᱚᱜ ᱠᱟᱱ ᱛᱟᱦᱮᱸᱫ, ᱚᱱᱟ ᱠᱷᱟᱹᱛᱤᱨ ᱵᱮᱥ ᱱᱟᱦᱟᱜ ᱵᱷᱤᱰᱤᱭᱳ ᱵᱟᱝ ᱡᱩᱛ ᱦᱩᱭ ᱫᱟᱲᱮᱭᱟᱜᱼᱟ᱾ ᱟᱨ ᱞᱚᱜᱚᱱ ᱫᱷᱟᱨᱟ ᱠᱚ ᱨᱩᱣᱟᱹᱲ ᱠᱟᱱᱟ ᱱᱟᱦᱟᱜ᱾ ᱨᱩᱣᱟᱹᱲ ᱚᱠᱛᱚ ᱨᱮᱜᱮ ᱧᱟᱯᱟᱢ ᱦᱩᱭ ᱞᱮᱱᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱛᱚᱵᱮ ᱱᱚᱰᱮ ᱜᱮ ᱢᱩᱪᱟᱹᱫ ᱦᱩᱭᱩᱜ ᱠᱟᱱᱟ᱾